ᱡᱟᱦᱟᱸ ᱤᱫᱤ ᱛᱮ ᱛᱮᱦᱮᱧ ᱤᱧ ᱥᱟᱶᱛᱮ ᱥᱮᱴᱮᱨ ᱟᱠᱟᱱᱟᱭ᱾ ᱛᱚ ᱟᱵᱚ ᱵᱚ ᱵᱟᱲᱟᱭ ᱜᱮᱭᱟ᱾ ᱡᱟᱦᱟᱸ ᱤᱫᱤ ᱛᱮ ᱛᱮᱦᱮᱧ ᱤᱧ ᱥᱟᱶᱛᱮ ᱥᱮᱴᱮᱨ ᱟᱠᱟᱱᱟᱭ᱾ ᱛᱚ ᱟᱵᱚ ᱵᱚ ᱵᱟᱲᱟᱭ ᱜᱮᱭᱟ, ᱛᱮᱦᱮᱧᱟᱜ ᱥᱚᱢᱚᱭ ᱟᱹᱰᱤ ᱰᱷᱮᱨ ᱜᱮ ᱛᱟᱦᱮᱸ ᱠᱟᱱᱟ, ᱢᱮᱱᱠᱷᱟᱱ ᱟᱹᱰᱤ ᱵᱤᱞᱚᱢ ᱛᱮ ᱥᱮᱴᱮᱨ ᱟᱠᱟᱱᱟ, ᱚᱱᱟ ᱞᱟᱹᱜᱤᱫ ᱟᱹᱰᱤ ᱟᱹᱰᱤ ᱤᱠᱟᱹ ᱞᱤᱧ ᱠᱷᱚᱡᱚᱜᱼᱟ᱾ ᱟᱨ ᱟᱵᱚ ᱵᱚ ᱵᱟᱲᱟᱭᱟ, ᱛᱮᱦᱮᱧ ᱟᱵᱚ ᱡᱟᱦᱟᱸ ᱢᱟᱨᱟᱝ ᱵᱩᱨᱩ ᱵᱟᱧᱪᱟᱣ ᱥᱚᱝᱜᱷᱟᱨᱥ ᱢᱳᱨᱪᱟ ᱥᱮᱫ ᱠᱷᱚᱱ ᱢᱟᱨᱟᱝ ᱵᱩᱨᱩ ᱵᱟᱧᱪᱟᱣ ᱨᱮᱱᱟᱜ ᱚᱵᱷᱤᱭᱟᱱ ᱵᱚ ᱪᱟᱹᱞᱩ ᱟᱠᱟᱫᱟ, ᱢᱮᱱᱠᱷᱟᱱ ᱤᱧ ᱫᱩᱧ ᱢᱮᱱᱟ ᱵᱟᱧᱪᱟᱣ ᱨᱮᱱᱟᱜ ᱫᱚ ᱪᱮᱫᱟᱜ? ᱟᱨᱮ ᱱᱚᱰᱮ ᱡᱟᱦᱟᱸᱭ ᱢᱮᱱᱟᱜ ᱠᱚᱣᱟ ᱩᱱᱠᱩ ᱵᱷᱟᱜᱟᱣ᱾ ᱟᱵᱚᱣᱟᱜ ᱡᱟᱦᱟᱸ ᱫᱟᱲᱮ ᱢᱮᱱᱟᱜᱼᱟ ᱥᱮ, ᱟᱵᱚ ᱢᱤᱫ ᱦᱚᱲ ᱛᱮᱵᱚᱱ ᱪᱮᱫ ᱪᱤᱠᱟᱹ ᱠᱟᱠᱚᱣᱟ ᱱᱩᱠᱩ, ᱟᱵᱚ ᱴᱷᱮᱱ ᱡᱩᱢᱤᱫ ᱛᱟᱦᱮᱱ ᱠᱷᱟᱱ᱾ ᱢᱮᱱᱠᱷᱟᱱ ᱟᱵᱚᱣᱟᱜ ᱡᱩᱢᱤᱫ ᱨᱮᱱᱟᱜ ᱚᱵᱷᱟᱵ ᱢᱮᱱᱟᱜᱼᱟ᱾ ᱟᱹᱰᱤ ᱜᱟᱱ ᱫᱷᱚᱨᱚᱢ ᱨᱮ, ᱟᱹᱰᱤ ᱜᱟᱱ ᱵᱷᱟᱥᱟ ᱨᱮ, ᱞᱤᱯᱤ ᱨᱮ, ᱟᱹᱰᱤ ᱜᱟᱱ ᱨᱮᱵᱚ ᱦᱟᱹᱴᱤᱧᱚᱜ ᱠᱟᱱᱟ᱾ ᱤᱧᱟᱹᱜ ᱢᱮᱱ ᱫᱚ ᱟᱵᱚᱣᱟᱜ ᱡᱩᱢᱤᱫ ᱛᱟᱦᱮᱱ ᱢᱟ᱾ ᱛᱮᱦᱮᱧ ᱟᱵᱚᱣᱟᱜ ᱡᱩᱢᱤᱫ ᱛᱮ ᱟᱹᱰᱤ ᱜᱟᱱ ᱥᱚᱨᱠᱟᱨ ᱵᱚ ᱵᱟᱪᱷᱟᱣ ᱠᱚᱣᱟ, ᱢᱮᱱᱠᱷᱟᱱ ᱟᱵᱚᱣᱟᱜ ᱡᱩᱢᱤᱫ ᱛᱮ ᱥᱚᱨᱠᱟᱨ ᱵᱟᱪᱷᱟᱣ ᱠᱟᱛᱮ ᱦᱚᱸ ᱥᱚᱨᱠᱟᱨ ᱪᱮᱫ ᱟᱵᱚᱨᱮᱱ ᱠᱚ ᱠᱟᱹᱢᱤ ᱠᱟᱱᱟ? ᱞᱟᱹᱭ ᱯᱮ, ᱠᱟᱹᱢᱤ ᱠᱟᱱᱟ ᱠᱚ? ᱵᱟᱝ ᱠᱚ ᱠᱟᱹᱢᱤ ᱠᱟᱱᱟ ᱥᱮ? ᱵᱟᱹᱧ ᱢᱮᱛᱟ ᱯᱮ ᱠᱟᱱᱟ, ᱚᱱᱠᱟᱱ ᱦᱚᱲ ᱫᱚ ᱵᱟᱪᱷᱟᱣ ᱠᱚᱯᱮ, ᱪᱤᱱᱦᱟᱹᱣ ᱠᱚᱯᱮ, ᱡᱟᱦᱟᱸᱭ ᱟᱵᱚᱣᱟᱜ ᱥᱚᱢᱟᱡᱽ ᱞᱟᱹᱜᱤᱫ ᱵᱤᱨᱳᱫᱷ ᱨᱮᱠᱚ ᱛᱤᱸᱜᱩᱱᱟ, ᱟᱵᱚᱣᱟᱜ ᱥᱚᱢᱟᱡᱽ ᱨᱮ ᱵᱟᱠᱚ ᱜᱚᱲᱚᱣᱟ, ᱩᱱᱠᱩ ᱫᱚ ᱥᱚᱢᱟᱡᱽ ᱠᱷᱚᱱ ᱡᱟᱦᱟᱸ ᱞᱮᱠᱟ ᱡᱷᱟᱲᱟ ᱠᱷᱚᱱ, ᱢᱟᱱᱮ ᱦᱩᱲᱩ ᱠᱷᱚᱱ ᱡᱷᱟᱲᱟ ᱠᱚ ᱛᱩᱫ ᱯᱷᱟᱨᱪᱟ, ᱚᱱᱠᱟ ᱯᱷᱟᱨᱪᱟ ᱠᱚᱯᱮ᱾ ᱦᱮᱸ ᱥᱮ ᱵᱟᱝᱟ? ᱪᱮᱫ ᱯᱮ ᱞᱟᱹᱭᱟ? ᱟᱵᱚ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚᱣᱟ, ᱡᱚᱛᱚ ᱠᱷᱚᱱ ᱢᱟᱲᱟᱝ, ᱡᱚᱛᱚ ᱠᱷᱚᱱ ᱯᱟᱹᱦᱤᱞ ᱨᱮ ᱟᱵᱚ ᱫᱚᱵᱚᱱ ᱢᱮᱱᱟ, "ᱡᱚᱦᱟᱨ ᱢᱟᱨᱟᱝ ᱵᱩᱨᱩ᱾" ᱡᱚᱛᱚ ᱠᱷᱚᱱ ᱢᱟᱨᱟᱝ ᱵᱚᱸᱜᱟ ᱵᱩᱨᱩ ᱠᱟᱱᱟᱭ, ᱡᱚᱛᱚ ᱠᱷᱚᱱ ᱢᱟᱲᱟᱝ ᱩᱱᱤ ᱜᱮᱵᱚ ᱵᱚᱸᱜᱟᱭᱟ᱾ ᱟᱨ ᱛᱮᱦᱮᱧ ᱢᱟᱨᱟᱝ ᱵᱩᱨᱩ ᱟᱵᱚ ᱠᱷᱚᱱᱮ ᱥᱟᱦᱟᱜᱼᱟ, ᱟᱵᱚ ᱠᱷᱚᱱ ᱠᱚ ᱥᱟᱦᱟᱭᱟ ᱡᱟᱦᱟᱸᱭ, ᱟᱵᱚᱣᱟᱜ ᱥᱤᱠᱟᱨ ᱦᱩᱭᱩᱜᱼᱟ? ᱵᱟᱝ ᱥᱮ? ᱛᱚ ᱱᱚᱜᱼᱚ ᱱᱚᱣᱟ ᱟᱯᱮ ᱛᱮᱦᱮᱧ ᱡᱟᱦᱟᱸ ᱯᱮ ᱥᱮᱴᱮᱨ ᱠᱟᱱᱟ, ᱟᱯᱮ ᱩᱭᱦᱟᱹᱨ ᱫᱚᱨᱠᱟᱨ ᱠᱟᱱᱟ᱾ ᱥᱟᱶ ᱥᱟᱶᱛᱮ ᱡᱟᱦᱟᱸᱭ ᱛᱮᱦᱮᱧ ᱵᱚᱭᱦᱟ ᱢᱤᱥᱤ ᱱᱚᱣᱟ ᱥᱮᱴᱮᱨ, ᱱᱚᱣᱟ ᱢᱤᱫᱩᱱ ᱨᱮ ᱥᱮ ᱵᱟᱝ ᱱᱚᱣᱟ ᱥᱚᱝᱜᱷᱟᱨᱥ ᱨᱮ ᱵᱟᱠᱚ ᱥᱮᱴᱮᱨ ᱟᱠᱟᱱᱟ, ᱩᱱᱠᱩ ᱦᱚᱸ ᱞᱟᱹᱭ ᱟᱠᱚ ᱯᱮ, ᱩᱱᱠᱩ ᱵᱩᱡᱷᱟᱹᱣ ᱟᱠᱚ ᱯᱮ᱾ ᱛᱮᱦᱮᱧ ᱥᱳᱥᱟᱞ ᱢᱤᱰᱤᱭᱟ ᱨᱮ ᱟᱞᱮ ᱮᱠᱴᱤᱵᱷ ᱢᱮᱱᱟᱜ ᱞᱮᱭᱟ, ᱟᱞᱮ ᱠᱚᱣᱟᱜ ᱠᱟᱛᱷᱟ, ᱟᱞᱮ ᱠᱚᱣᱟᱜ ᱵᱷᱤᱰᱤᱭᱳ, ᱟᱞᱮ ᱠᱚᱣᱟᱜ ᱢᱤᱭᱩᱡᱤᱠ ᱯᱷᱤᱞᱢ ᱡᱚᱛᱚ ᱯᱮ ᱧᱮᱞᱮᱜᱼᱟ, ᱢᱮᱱᱠᱷᱟᱱ ᱟᱞᱮᱭᱟᱜ ᱛᱷᱨᱩ ᱛᱮ ᱱᱚᱣᱟ ᱢᱮᱥᱮᱡᱽ ᱪᱟᱞᱟᱜ ᱢᱟ, ᱟᱞᱮ ᱱᱚᱣᱟ ᱜᱮ ᱟᱹᱰᱤ ᱥᱚᱣᱵᱷᱟᱜᱽ ᱞᱮ ᱢᱚᱱᱮᱭᱟ᱾ ᱛᱮᱦᱮᱧ ᱵᱟᱹᱲᱛᱤ ᱥᱚᱢᱚᱭ ᱵᱟᱹᱱᱩᱜᱼᱟ, ᱮᱱᱛᱮ ᱨᱮᱦᱚᱸ ᱱᱚᱣᱟ ᱩᱭᱦᱟᱹᱨ ᱢᱟ, ᱡᱩᱫᱤ ᱥᱚᱨᱠᱟᱨ ᱡᱟᱦᱟᱸᱭ ᱵᱟᱵᱚ ᱵᱟᱪᱷᱟᱣ ᱟᱠᱟᱫ ᱠᱚᱣᱟ, ᱩᱱᱠᱩ ᱟᱵᱚ ᱞᱟᱹᱜᱤᱫ ᱡᱚᱛᱚ ᱠᱚ ᱪᱤᱠᱟᱹ ᱫᱟᱲᱮᱭᱟᱜᱼᱟ, ᱢᱮᱱᱠᱷᱟᱱ ᱵᱟᱠᱚ ᱪᱤᱠᱟᱹᱭᱟ᱾ ᱪᱮᱫᱟᱜ ᱵᱟᱲᱟᱭᱟ ᱯᱮ? ᱩᱱᱠᱩ ᱠᱚ ᱵᱟᱲᱟᱭᱟ ᱟᱵᱚ ᱵᱚ ᱵᱚᱠᱟ ᱜᱮᱭᱟ᱾ ᱮᱠ ᱱᱚᱢᱵᱚᱨ ᱵᱚᱠᱟ ᱜᱮᱭᱟ ᱵᱚ᱾ ᱟᱵᱚ ᱫᱚ ᱥᱤᱨᱤᱯ ᱵᱷᱳᱴ ᱠᱟᱱᱟ ᱵᱚ, ᱵᱷᱳᱴ ᱵᱮᱝᱠ ᱨᱮᱱ ᱟᱵᱚ ᱫᱚ ᱤᱭᱟᱹ ᱠᱟᱱᱟ ᱵᱚ, ᱟᱨ ᱡᱟᱦᱟᱱᱟᱜ ᱫᱚ ᱵᱟᱝᱟ᱾ ᱚᱱᱟᱛᱤᱧ ᱢᱮᱛᱟ ᱵᱚᱱ ᱠᱟᱱᱟ, ᱟᱵᱚᱣᱟᱜ ᱡᱟᱦᱟᱸ ᱯᱮᱦᱪᱟᱱ ᱢᱮᱱᱟᱜᱼᱟ, ᱟᱵᱚ ᱵᱟᱲᱟᱭᱟ ᱱᱚᱣᱟ ᱵᱷᱟᱨᱚᱛ ᱫᱤᱥᱚᱢ ᱨᱮ ᱟᱵᱚ ᱫᱚ ᱢᱟᱹᱞᱤᱠ ᱠᱟᱱᱟ ᱵᱚᱱ᱾ ᱟᱵᱚᱨᱮᱱ ᱩᱱᱟᱹᱜ ᱜᱟᱱ ᱦᱚᱲ ᱟᱵᱚ ᱵᱟᱪᱷᱟᱣ ᱠᱟᱛᱮ ᱢᱤᱢᱤᱫᱴᱟᱝ ᱵᱮᱥ ᱵᱮᱥ ᱴᱷᱟᱶ ᱨᱮ, ᱵᱮᱥ ᱵᱮᱥ ᱡᱟᱭᱜᱟ ᱨᱮ ᱥᱮᱴᱮᱨ ᱟᱠᱟᱫ ᱠᱚᱣᱟ, ᱢᱮᱱᱠᱷᱟᱱ ᱟᱵᱚ ᱞᱟᱹᱜᱤᱫ ᱵᱟᱝ ᱠᱚ ᱠᱟᱹᱢᱤ ᱠᱟᱱᱟ᱾ ᱛᱚ ᱚᱱᱟᱛᱮ ᱵᱚᱭᱦᱟ ᱢᱤᱥᱨᱟ ᱠᱚ, ᱱᱤᱛᱚᱜ ᱫᱚ ᱢᱟᱱᱮ ᱫᱟᱜ ᱜᱚᱲᱟᱝ ᱠᱷᱚᱱ ᱜᱩᱲ ᱥᱮᱴᱮᱨ ᱟᱠᱟᱱᱟ᱾ ᱛᱚ ᱩᱭᱦᱟᱹᱨ ᱛᱟᱵᱚᱱ ᱢᱟ, ᱡᱟᱦᱟᱸ ᱞᱮᱠᱟᱛᱮ ᱱᱩᱠᱩ ᱱᱚᱰᱮ ᱠᱷᱚᱱ ᱟᱵᱚ ᱞᱟᱹᱜᱤᱫ ᱠᱚ ᱠᱟᱹᱢᱤ ᱢᱟ, ᱵᱟᱝᱠᱷᱟᱱ ᱟᱵᱚ ᱠᱷᱚᱱ ᱥᱟᱦᱟ ᱠᱟᱠᱚ ᱢᱟ᱾ ᱢᱟ ᱮᱱᱠᱷᱟᱱ ᱛᱮᱦᱮᱧᱟᱜ ᱨᱚᱲ ᱫᱚ ᱱᱤᱱᱟᱹᱜ ᱜᱤᱧ ᱢᱮᱱᱟ᱾ ᱤᱧ ᱫᱚ ᱢᱟᱨᱟᱝ ᱵᱩᱨᱩ ᱰᱷᱮᱨ ᱡᱚᱦᱟᱨ᱾ ᱟᱹᱰᱤ ᱟᱹᱰᱤ ᱥᱟᱨᱦᱟᱣ ᱯᱟᱨᱥᱮ ᱢᱟᱱᱰᱤ ᱟᱨ ᱞᱚᱠᱷᱚᱱ ᱜᱚᱢᱠᱮ᱾